ᱪᱮᱫ ᱞᱮᱠᱟ ᱱᱚᱣᱟ ᱠᱷᱚᱱ ᱢᱟᱲᱟᱝ ᱵᱷᱤᱰᱤᱭᱳ ᱨᱮ ᱟᱯᱮ ᱯᱮ ᱧᱮᱞ ᱠᱮᱫᱟ, ᱱᱚᱣᱟ ᱠᱚᱨᱮ ᱪᱮᱫ ᱞᱮᱠᱟᱧ ᱩᱫᱩᱜ ᱟᱫ ᱯᱮᱭᱟ, ᱪᱮᱫ ᱪᱮᱫ ᱠᱚ ᱥᱟᱵ ᱥᱟᱯᱲᱟᱣ ᱦᱩᱭᱩᱜ ᱠᱟᱱᱟ, ᱪᱮᱫ ᱪᱮᱫ ᱠᱚ ᱛᱮᱭᱟᱨᱤ ᱦᱩᱭᱩᱜ ᱠᱟᱱᱟ ᱱᱚᱰᱮ᱾ ᱟᱫᱚ ᱱᱤᱛᱚᱜ ᱫᱚ ᱱᱚᱰᱮ ᱠᱷᱚᱡ ᱤᱧ ᱨᱩᱣᱟᱹᱲ ᱞᱟᱹᱜᱤᱫ᱾ ᱛᱚ ᱱᱚᱰᱮ ᱠᱷᱚᱡ ᱵᱟᱨᱦᱮᱴ ᱦᱟᱹᱵᱤᱡ ᱨᱮᱭᱟᱜ, ᱦᱤᱡᱩᱜ ᱨᱮᱭᱟᱜ ᱪᱮᱫ ᱞᱮᱠᱟ ᱫᱷᱟᱨᱟ ᱛᱟᱦᱮᱱᱟ, ᱤᱱᱟᱹ ᱟᱯᱮ ᱟᱭᱰᱤᱭᱟ ᱞᱟᱜᱟᱣ ᱯᱮᱭᱟ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱦᱮᱡ ᱫᱟᱲᱮᱭᱟᱜᱼᱟ, ᱥᱮ ᱜᱟᱹᱰᱤ ᱜᱷᱚᱲᱟ ᱨᱮᱭᱟᱜ ᱪᱮᱫ ᱥᱚᱢᱚᱥᱥᱟ ᱦᱩᱭ ᱫᱟᱲᱮᱭᱟᱜᱼᱟ ᱰᱟᱦᱟᱨ ᱨᱮ᱾ ᱫᱮᱞᱟ ᱚᱱᱟᱧ ᱧᱮᱞ ᱦᱚᱪᱚ ᱯᱮᱭᱟ᱾ ᱟᱫᱚ ᱱᱚᱣᱟ ᱢᱤᱫᱴᱟᱝ ᱵᱞᱚᱜ ᱞᱮᱠᱟ ᱦᱩᱭᱩᱜᱼᱟ ᱱᱟᱦᱟᱜ, ᱥᱮ ᱤᱧ ᱫᱚ ᱵᱟᱹᱧ ᱧᱮᱞᱚᱜ ᱨᱮᱦᱚᱸ, ᱤᱧ ᱠᱷᱟᱹᱞᱤᱧ ᱨᱚᱲᱟ, ᱟᱯᱮ ᱫᱚ ᱱᱟᱦᱟᱜ ᱯᱮ ᱧᱮᱞ ᱫᱟᱲᱮᱭᱟᱜᱼᱟ ᱱᱚᱣᱟ ᱰᱟᱦᱟᱨ ᱪᱮᱫ ᱞᱮᱠᱟ ᱥᱮ ᱚᱠᱟ ᱞᱮᱠᱟ ᱛᱮᱯᱮ ᱦᱮᱡ ᱫᱟᱲᱮ ᱠᱚᱜᱼᱟ᱾ ᱫᱮᱞᱟ ᱞᱟᱦᱟ ᱥᱮᱫ ᱵᱚᱱ ᱧᱮᱞ ᱤᱫᱤ ᱞᱮᱜᱮ᱾ ᱱᱚᱜᱼᱚᱭ ᱪᱮᱫ ᱞᱮᱠᱟ ᱯᱮ ᱧᱮᱞ ᱤᱫᱤᱭᱮᱫᱟ, ᱱᱚᱣᱟ ᱫᱚ ᱡᱟᱥᱴ ᱱᱚᱰᱮ ᱢᱚᱭᱫᱟᱱ ᱠᱷᱚᱱ ᱞᱮ ᱩᱰᱩᱠᱚᱜ ᱠᱟᱱᱟ᱾ ᱟᱫᱚ ᱚᱲᱟᱜ ᱥᱮᱫ ᱞᱮ ᱢᱚᱦᱰᱟᱣ ᱠᱟᱱᱟ, ᱢᱮᱛᱟᱜ ᱢᱮ ᱵᱟᱨᱦᱮᱴ ᱞᱮ ᱪᱟᱞᱟᱜᱼᱟ᱾ ᱟᱨ ᱵᱟᱨᱦᱮᱴ ᱠᱷᱚᱱ ᱱᱚᱰᱮ ᱦᱟᱹᱵᱤᱡ ᱨᱮᱭᱟᱜ ᱰᱟᱦᱟᱨ ᱫᱚ ᱱᱤᱭᱟᱹ ᱧᱮᱞ ᱛᱮᱜᱮ ᱯᱮ ᱟᱴᱠᱟᱨ ᱫᱟᱲᱮᱭᱟᱜᱼᱟ ᱪᱮᱫ ᱞᱮᱠᱟ ᱢᱮᱱᱟᱜᱼᱟ᱾ ᱯᱷᱤᱞᱦᱟᱞ ᱫᱚ ᱱᱟᱣᱟ ᱰᱟᱦᱟᱨ ᱠᱟᱱᱟ ᱟᱨ ᱱᱟᱣᱟ ᱠᱚ ᱡᱩᱛ ᱮᱫᱟ, ᱚᱱᱟ ᱤᱭᱟᱹ ᱛᱮᱫᱚ ᱱᱚᱜᱼᱚ ᱱᱤᱝᱠᱟ ᱥᱚᱲᱚᱠ ᱟᱲᱮ ᱥᱮᱫ ᱫᱚ ᱜᱟᱹᱰᱤ ᱠᱚ ᱟᱞᱚ ᱯᱮ ᱤᱫᱤ ᱛᱟᱵᱚᱱᱟ᱾ ᱱᱚᱰᱮ ᱫᱚ ᱛᱷᱚᱲᱟ ᱜᱟᱱ ᱞᱚᱥᱚᱫ ᱞᱮᱱᱠᱷᱟᱱ ᱱᱚᱰᱮ ᱯᱷᱟᱥᱟᱣ ᱦᱚᱸ ᱦᱩᱭ ᱫᱟᱲᱮᱭᱟᱜᱼᱟ᱾ ᱟᱨ ᱯᱟᱥᱮᱡ ᱡᱟᱢ ᱦᱚᱸ ᱞᱟᱜᱟᱜᱼᱟ ᱩᱱ ᱦᱤᱞᱳᱜ, ᱚᱱᱟ ᱤᱭᱟᱹ ᱛᱮᱫᱚ ᱠᱩᱨᱩᱢᱩᱴᱩᱭ ᱛᱟᱵᱚᱱ ᱯᱮ ᱦᱟᱢᱮᱥᱟ ᱜᱟᱹᱰᱤ ᱯᱟᱨᱠ ᱨᱮᱭᱟᱜ ᱫᱚ ᱥᱚᱲᱚᱠ ᱠᱷᱚᱱ ᱵᱟᱦᱨᱮ ᱨᱮᱜᱮ ᱯᱮ ᱯᱟᱨᱠ ᱛᱟᱵᱚᱱᱟ᱾ ᱥᱚᱲᱚᱠ ᱨᱮ ᱯᱟᱨᱠ ᱞᱮᱱᱠᱷᱟᱱ ᱱᱚᱰᱮ ᱥᱚᱲᱚᱠ ᱡᱟᱢ ᱦᱚᱸ ᱦᱩᱭ ᱫᱟᱲᱮᱭᱟᱜᱼᱟ᱾ ᱧᱮᱞ ᱯᱮ, ᱱᱚᱜᱼᱚᱭ ᱱᱤᱱᱟᱹᱜ ᱜᱟᱱ ᱥᱟᱠᱲᱟ ᱥᱚᱲᱚᱠ ᱠᱟᱱᱟ, ᱚᱱᱟ ᱤᱭᱟᱹ ᱛᱮᱫᱚ ᱱᱚᱰᱮ ᱥᱚᱢᱚᱥᱥᱟ ᱦᱚᱸ ᱦᱩᱭ ᱫᱟᱲᱮᱭᱟᱜᱼᱟ᱾ ᱪᱮᱫ ᱞᱮᱠᱟ ᱵᱚᱱ ᱧᱮᱞ ᱧᱟᱢ ᱮᱫᱟ, ᱱᱚᱜᱼᱚᱭ ᱱᱚᱝᱠᱟ ᱥᱚᱲᱚᱠ ᱫᱚ ᱠᱷᱮᱨ ᱵᱟᱨᱭᱟ ᱜᱟᱹᱰᱤ ᱥᱟᱦᱚᱵᱚᱜᱼᱟ, ᱤᱱᱟᱹᱜ ᱜᱟᱱ ᱪᱚᱣᱲᱟ ᱥᱚᱲᱚᱠ ᱠᱟᱱᱟ᱾ ᱟᱨ ᱮᱭᱥᱮ ᱫᱚ ᱣᱟᱨᱠ ᱤᱱ ᱯᱨᱳᱜᱨᱮᱥ ᱢᱮᱱ ᱠᱮᱭᱟ ᱵᱚᱱ, ᱥᱚᱲᱚᱠ ᱵᱮᱱᱟᱜ ᱛᱮᱜᱮ ᱢᱮᱱᱟᱜᱼᱟ᱾ ᱟᱫᱚ ᱛᱤᱥ ᱵᱮᱱᱟᱣ ᱥᱟᱹᱛᱟᱹᱜᱼᱟ ᱱᱚᱣᱟ ᱫᱚ ᱵᱟᱹᱧ ᱵᱟᱲᱟᱭᱟ᱾ ᱮᱱᱦᱚᱸ ᱠᱚ ᱠᱩᱨᱩᱢᱩᱴᱩ ᱟᱠᱟᱫ ᱯᱟᱥᱮᱡ 30 ᱡᱩᱱ ᱠᱷᱚᱱ ᱞᱟᱦᱟᱨᱮ ᱱᱚᱣᱟ ᱫᱚ ᱯᱤᱪ ᱯᱩᱨᱟᱹᱜᱼᱟ, ᱱᱚᱛᱮ ᱫᱚ ᱯᱩᱨᱟᱹᱣ ᱮᱱᱟ᱾ ᱟᱫᱚ ᱫᱮᱞᱟ ᱞᱟᱦᱟ ᱥᱮᱫ ᱵᱚᱱ ᱧᱮᱞᱟ ᱛᱤᱱᱟᱹᱜ ᱜᱟᱱ ᱠᱟᱹᱢᱤ ᱦᱚᱨᱟ ᱠᱚ ᱱᱟᱦᱟᱜ ᱞᱟᱦᱟ ᱤᱫᱤ ᱠᱟᱱᱟ᱾ ᱥᱴᱚᱯ᱾ ᱪᱮᱫ ᱞᱮᱠᱟ ᱱᱚᱜᱼᱚᱭ ᱱᱚᱰᱮ ᱯᱮ ᱧᱮᱞ ᱧᱟᱢᱮᱫ ᱞᱮᱠᱟ, ᱱᱚᱰᱮ ᱫᱚ ᱠᱟᱹᱢᱤ ᱫᱚ ᱮᱠᱫᱚᱢ ᱥᱟᱹᱨᱫᱤ ᱜᱮᱭᱟ ᱥᱚᱲᱚᱠ ᱨᱮᱭᱟᱜ ᱫᱚ᱾ ᱢᱤᱫ ᱱᱟᱠᱷᱟ ᱥᱚᱲᱚᱠ ᱡᱩᱛ ᱠᱟᱱᱟ, ᱢᱤᱫ ᱱᱟᱠᱷᱟ ᱫᱚ ᱵᱟᱝ᱾ ᱛᱚ ᱟᱹᱰᱤ ᱧᱮᱞ ᱠᱮᱭᱟ ᱵᱚᱱ ᱵᱷᱤᱲ ᱦᱤᱥᱟᱹᱵ ᱛᱮᱫᱚ ᱱᱚᱣᱟ ᱥᱚᱲᱚᱠ ᱥᱟᱠᱲᱟ ᱦᱚᱸ ᱦᱩᱭ ᱫᱟᱲᱮᱭᱟᱜᱼᱟ᱾ ᱪᱮᱫᱟᱜ ᱛᱮ ᱩᱱ ᱦᱤᱞᱳᱜ ᱚᱠᱟ ᱜᱟᱹᱰᱤ ᱦᱤᱡᱩᱜᱼᱟ, ᱜᱟᱹᱰᱤ ᱫᱚ ᱟᱭᱢᱟ ᱞᱟᱹᱴᱩ ᱞᱟᱹᱴᱩ ᱜᱟᱹᱰᱤ ᱦᱤᱡᱩᱜᱼᱟ ᱟᱨ ᱥᱚᱲᱚᱠ ᱮᱠᱫᱚᱢ ᱥᱤᱢᱤᱛ ᱜᱮᱭᱟ᱾ ᱢᱮᱛᱟᱜ ᱢᱮ ᱞᱮᱸᱜᱟ ᱥᱮᱫ ᱠᱷᱚᱱ ᱡᱟᱦᱟᱸᱭ ᱪᱟᱞᱟᱜ ᱠᱟᱱ ᱠᱷᱟᱡ ᱪᱟᱞᱟᱜ ᱛᱮᱜᱮ ᱛᱟᱦᱮᱱᱟ, ᱟᱨ ᱦᱟᱱᱟ ᱱᱟᱠᱷᱟ ᱠᱷᱚᱱ ᱚᱠᱚᱭ ᱡᱟᱦᱟᱸᱭ ᱦᱤᱡᱩᱜ ᱠᱟᱱ ᱠᱷᱟᱡ ᱛᱚ ᱩᱱᱤ ᱦᱤᱡᱩᱜ ᱛᱮᱜᱮ ᱛᱟᱦᱮᱱᱟ, ᱛᱚᱵᱮ ᱜᱮ ᱥᱚᱲᱚᱠ ᱫᱚ ᱠᱷᱟᱹᱞᱤ ᱛᱟᱦᱮᱱᱟ᱾ ᱟᱨ ᱡᱩᱫᱤ ᱡᱟᱦᱟᱸᱭ ᱱᱚᱰᱮ ᱯᱟᱨᱠ ᱞᱮᱠᱷᱟᱱ ᱛᱚ ᱯᱷᱤᱨ ᱯᱟᱨᱠ ᱞᱮᱠᱷᱟᱱ ᱫᱚ ᱡᱟᱭᱜᱟ ᱠᱟᱹᱴᱤᱡᱚᱜᱼᱟ, ᱤᱱᱟᱹ ᱠᱟᱛᱮ ᱫᱚ ᱯᱟᱨᱚᱢᱚᱜ ᱨᱮᱭᱟᱜ ᱥᱚᱢᱚᱥᱥᱟ ᱦᱩᱭᱩᱜᱼᱟ᱾ ᱟᱨ ᱡᱟᱣ ᱥᱮᱨᱢᱟ ᱜᱮ ᱧᱮᱞ ᱟᱠᱟᱱᱟ ᱱᱚᱰᱮ ᱮᱠᱫᱚᱢ ᱢᱮᱞᱟ ᱴᱟᱺᱰᱤ ᱠᱷᱚᱱ ᱚᱲᱟᱜ ᱛᱮ ᱨᱩᱣᱟᱹᱲ ᱚᱠᱛᱮ ᱛᱤᱨᱮᱢ ᱩᱰᱩᱠᱚᱜᱼᱟ, ᱛᱚ ᱩᱱ ᱚᱠᱛᱮ ᱱᱚᱰᱮ ᱱᱚᱝᱠᱟ ᱡᱟᱢ ᱞᱟᱜᱟᱜᱼᱟ ᱥᱮ ᱱᱩᱱᱟᱹᱜ ᱜᱟᱱ ᱵᱷᱤᱲ ᱦᱩᱭᱩᱜᱼᱟ, ᱟᱢ ᱵᱟᱨᱦᱮᱴ ᱛᱤᱭᱟᱹᱜ ᱨᱮ ᱠᱟᱨᱤᱵ ᱠᱟᱨᱤᱵ 1.5 ᱠᱷᱚᱱ 2 ᱜᱷᱚᱱᱴᱟ ᱦᱟᱹᱵᱤᱡ ᱥᱚᱢᱚᱭ ᱞᱟᱜᱟᱣ ᱵᱟᱲᱟᱣ ᱠᱟᱱᱟ᱾ ᱤᱧ ᱚᱠᱟᱧ ᱟᱴᱠᱟᱨ ᱟᱠᱟᱫᱟ, ᱤᱧ ᱩᱰᱩᱠ ᱵᱟᱲᱟᱣ ᱠᱟᱱᱟ ᱱᱚᱰᱮ ᱠᱷᱚᱱ, ᱟᱹᱰᱤ ᱜᱟᱱ ᱥᱚᱢᱚᱭ ᱞᱟᱜᱟᱣ ᱠᱟᱱᱟ᱾ ᱟᱫᱚ ᱩᱱ ᱡᱚᱠᱷᱮᱡ ᱫᱚ ᱥᱚᱲᱚᱠ ᱥᱤᱝᱜᱮᱞ ᱨᱳᱰ ᱛᱟᱦᱮᱸ ᱠᱟᱱᱟ, ᱱᱤᱛᱚᱜ ᱠᱚ ᱰᱚᱵᱚᱞ ᱨᱳᱰ ᱮᱫᱟ᱾ ᱟᱫᱚ ᱮᱱ ᱛᱮᱦᱚᱸ ᱧᱮᱞ, ᱪᱮᱫ ᱞᱮᱠᱟ ᱱᱚᱰᱮ ᱵᱚᱱ ᱧᱮᱞᱟ, ᱞᱮᱸᱜᱟ ᱱᱟᱠᱷᱟ ᱧᱮᱞ ᱛᱟᱵᱚᱱ ᱯᱮ, ᱱᱚᱰᱮ ᱫᱚ ᱮᱠᱫᱚᱢ ᱠᱟᱪᱟ ᱜᱮᱭᱟ ᱥᱚᱲᱚᱠ᱾ ᱟᱨ ᱱᱚᱣᱟ ᱠᱟᱪᱟ ᱥᱚᱲᱚᱠ ᱨᱮ ᱡᱮᱥᱮ ᱱᱚᱜᱼᱚᱭ ᱮᱭᱥᱮ ᱫᱚ ᱱᱚᱰᱮ ᱠᱟᱹᱢᱤ ᱪᱟᱞᱟᱜ ᱠᱟᱱᱟ, ᱚᱱᱟ ᱤᱭᱟᱹᱛᱮ ᱯᱟᱥᱮᱡ ᱱᱚᱰᱮ ᱵᱷᱤᱲ ᱦᱩᱭ ᱠᱟᱱᱟ᱾ ᱟᱫᱚ ᱮᱱ ᱛᱮᱦᱚᱸ ᱠᱟᱹᱢᱤ ᱵᱟᱝ ᱪᱟᱞᱟᱜ ᱨᱮᱦᱚᱸ ᱧᱮᱞ ᱠᱮᱜᱼᱟ ᱵᱚᱱ ᱪᱮᱫ ᱞᱮᱠᱟ ᱱᱚᱰᱮ ᱫᱚ ᱠᱟᱪᱟ ᱥᱚᱲᱚᱠ ᱠᱟᱱᱟ, ᱱᱚᱰᱮ ᱫᱚ ᱡᱟᱦᱟᱸ ᱛᱤᱱᱟᱹᱜ ᱠᱚ ᱪᱟᱣᱲᱟᱭ ᱥᱚᱲᱚᱠ ᱫᱚ ᱱᱚᱣᱟ ᱠᱷᱚᱱ ᱟᱨ ᱵᱟᱝ ᱪᱟᱣᱲᱟᱜᱼᱟ᱾ ᱮᱱᱛᱮ ᱢᱤᱫᱴᱟᱝ ᱜᱟᱹᱰᱤ ᱥᱟᱦᱚᱵ ᱠᱟᱱᱟ ᱟᱨ ᱱᱚᱛᱮ ᱫᱚ ᱟᱭᱢᱟ ᱜᱟᱱ ᱦᱚᱲ ᱠᱚ ᱦᱤᱡᱩᱜ ᱠᱟᱱᱟ, ᱪᱮᱫ ᱞᱮᱠᱟ ᱡᱟᱢ ᱮᱱᱟ᱾ ᱱᱚᱜᱼᱚᱭ ᱱᱤᱭᱟᱹ ᱫᱷᱟᱨᱟ ᱜᱮ ᱡᱟᱢ ᱛᱟᱦᱮᱱᱟ ᱩᱱ ᱦᱤᱞᱳᱜ ᱦᱚᱸ, ᱱᱚᱜᱼᱚᱭ ᱱᱤᱝᱠᱟ᱾ ᱧᱮᱞ ᱞᱮᱫᱟ ᱯᱮ? ᱟᱨ ᱪᱮᱫ ᱞᱮᱠᱟ ᱱᱤᱛ ᱪᱮᱫ ᱞᱮᱠᱟ ᱡᱟᱢ ᱟᱠᱟᱱ ᱛᱟᱦᱮᱱᱟ, ᱱᱚᱜᱼᱚ ᱱᱚᱝᱠᱟ ᱦᱚᱸ ᱡᱟᱢ ᱦᱩᱭ ᱫᱟᱲᱮᱭᱟᱜᱼᱟ ᱩᱱ ᱦᱤᱞᱳᱜ᱾ ᱚᱱᱟ ᱤᱭᱟᱹᱛᱮ ᱦᱩᱫᱤᱥ ᱧᱚᱜ ᱠᱟᱛᱮ ᱦᱤᱡᱩᱜ ᱛᱟᱵᱚᱱ ᱯᱮ, ᱥᱮ ᱜᱟᱹᱰᱤ ᱠᱚ ᱚᱠᱟ ᱠᱚᱨᱮ ᱯᱟᱨᱠ ᱦᱩᱭᱩᱜᱼᱟ ᱚᱱᱟ ᱟᱯᱱᱟᱨ ᱛᱮᱦᱚᱸ ᱵᱩᱡᱷᱟᱹᱣ ᱛᱟᱵᱚᱱ ᱯᱮ᱾ ᱟᱪᱪᱷᱟ, ᱫᱚ ᱱᱤᱛᱚᱜ ᱠᱟᱹᱢᱤ ᱪᱟᱞᱟᱜ ᱠᱟᱱᱟ ᱱᱚᱣᱟ ᱨᱳᱰ ᱨᱮᱭᱟᱜ, ᱚᱱᱟ ᱤᱭᱟᱹᱛᱮ ᱧᱮᱞ ᱠᱮᱜᱼᱟ ᱵᱚᱱ ᱱᱚᱜᱼᱚ ᱱᱚᱰᱮ ᱦᱟᱱᱛᱮ ᱢᱟ ᱴᱷᱤᱠ ᱜᱮ ᱪᱟᱣᱲᱟ ᱜᱮ ᱨᱳᱰ ᱛᱟᱦᱮᱸ ᱠᱟᱱᱟ, ᱚᱱᱟ ᱤᱭᱟᱹ ᱛᱮᱫᱚ ᱵᱟᱨᱭᱟ ᱜᱟᱱ ᱜᱟᱹᱰᱤ ᱥᱟᱦᱚᱵᱚᱜ ᱠᱟᱱ ᱛᱟᱦᱮᱱᱟ᱾ ᱢᱮᱱᱠᱷᱟᱱ ᱱᱚᱰᱮᱱᱟᱜ ᱨᱳᱰ ᱱᱤᱛ ᱵᱚᱱ ᱧᱮᱞ ᱠᱮᱜᱼᱟ, ᱩᱱᱟᱹᱜ ᱪᱟᱣᱲᱟ ᱫᱚ ᱵᱟᱹᱱᱩᱜᱼᱟ᱾ ᱱᱚᱜᱼᱚᱭ ᱟᱨ ᱱᱚᱜᱼᱚ ᱱᱚᱝᱠᱟ ᱡᱩᱫᱤ ᱛᱟᱦᱮᱸ ᱞᱮᱱᱠᱷᱟᱱ ᱫᱚ ᱯᱷᱤᱨ ᱫᱤᱠᱠᱟᱛ ᱦᱩᱭᱩᱜᱼᱟ᱾ ᱮᱥᱮ ᱫᱚᱠᱚ ᱡᱩᱛᱮᱫ ᱠᱟᱱ ᱛᱮᱫᱚ ᱠᱚ ᱡᱩᱛ ᱜᱮᱭᱟ ᱱᱟᱦᱟᱜ, ᱟᱫᱚ ᱮᱱᱦᱚᱸ ᱪᱮᱠᱟ ᱜᱚᱫᱟ ᱠᱚ ᱛᱷᱚᱨ, ᱩᱱᱟᱹᱜ ᱩᱥᱟᱹᱨᱟ ᱫᱚ ᱯᱟᱥᱮᱡ ᱵᱟᱝ ᱡᱩᱛ ᱯᱩᱨᱟᱹᱜ᱾ ᱟᱫᱚ ᱱᱚᱣᱟ ᱫᱚ ᱟᱛᱳ ᱛᱟᱞᱟ ᱨᱮᱭᱟᱜ ᱠᱟᱱᱟ, ᱟᱛᱳ ᱛᱟᱞᱟ ᱨᱮᱭᱟᱜ ᱥᱚᱲᱚᱠ ᱠᱟᱱᱟ᱾ ᱟᱫᱚ ᱪᱟᱣᱲᱟᱭ ᱨᱮᱦᱚᱸ ᱠᱚ, ᱯᱷᱤᱞᱦᱟᱞ ᱥᱚᱲᱚᱠ ᱠᱚ ᱡᱩᱛ ᱨᱮᱦᱚᱸ, ᱢᱟᱱᱞᱮ 2 ᱫᱤᱱ ᱨᱮ ᱡᱩᱛ ᱥᱟᱹᱛᱚᱜ ᱠᱟᱱᱟ᱾ ᱛᱮᱦᱮᱧ 27 ᱛᱟᱹᱨᱤᱠᱷ ᱠᱟᱱᱟ, 27, 28, 29, ᱭᱟᱱᱤ 3 ᱫᱤᱱ, ᱛᱮᱦᱮᱧ, ᱜᱟᱯᱟ, ᱢᱮᱭᱟᱝ, ᱤᱱᱟᱹᱜ ᱛᱮ ᱟᱜᱟᱨ ᱱᱚᱰᱮ ᱡᱩᱛᱩᱜ ᱨᱮᱦᱚᱸ ᱩᱱᱟᱹᱜ ᱠᱮᱴᱮᱡ ᱫᱚ ᱵᱟᱝ ᱡᱩᱛᱩᱜᱼᱟ ᱛᱤᱱᱟᱹᱜ ᱟᱵᱚ ᱵᱚᱱ ᱦᱩᱫᱤᱥᱟ᱾ ᱟᱨ ᱚᱠᱟ ᱨᱳᱠᱟ ᱥᱚᱲᱚᱠ ᱡᱩᱛ ᱨᱮ ᱟᱭᱢᱟ ᱯᱨᱚᱥᱮᱥ ᱛᱟᱦᱮᱱ ᱠᱟᱱᱟ, ᱱᱚᱣᱟ ᱨᱮ ᱢᱮᱴᱮᱨᱤᱭᱟᱞ ᱞᱟᱜᱟᱜᱼᱟ, ᱟᱫᱚ ᱟᱨᱦᱚᱸ ᱱᱚᱣᱟ ᱠᱚ ᱯᱞᱮᱱ ᱤᱫᱤᱭᱟ, ᱤᱱᱟᱹ ᱛᱟᱭᱱᱚᱢ ᱨᱮ ᱯᱤᱪ ᱟᱠᱚ, ᱛᱚ ᱟᱭᱢᱟ ᱠᱟᱹᱢᱤ ᱦᱚᱨᱟ ᱠᱚ ᱛᱟᱦᱮᱱ ᱠᱟᱱᱟ᱾ ᱟᱫᱚ ᱱᱤᱭᱟᱹ 3 ᱫᱤᱱ ᱨᱮ ᱪᱮᱫ ᱱᱚᱣᱟ ᱡᱚᱛᱚ ᱠᱟᱹᱢᱤ ᱦᱚᱨᱟ ᱱᱚᱰᱮ ᱦᱟᱹᱵᱤᱡ ᱯᱩᱨᱟᱹᱜᱼᱟ? ᱱᱚᱣᱟ ᱛᱷᱚᱲᱟ ᱦᱟᱨᱚᱱ ᱧᱚᱜ ᱤᱧ ᱧᱮᱞ ᱮᱫᱟ, ᱪᱮᱫ ᱞᱮᱠᱟ ᱱᱚᱣᱟ ᱱᱚᱰᱮ ᱵᱚᱱ ᱧᱮᱞ ᱠᱮᱭᱟ᱾ ᱟᱨ ᱡᱟᱦᱟᱸᱭ ᱵᱚᱭᱦᱟ ᱠᱚ ᱵᱟᱨᱦᱮᱴ ᱠᱷᱚᱱ ᱥᱤᱫᱷᱟᱹ ᱯᱮ ᱩᱰᱩᱠᱚᱜ ᱠᱟᱱ ᱠᱷᱟᱡ, ᱢᱟᱱᱮ ᱢᱮᱱ ᱢᱟᱨᱠᱮᱴ ᱠᱷᱚᱱ ᱥᱤᱫᱷᱟᱹ ᱯᱮ ᱩᱰᱩᱠᱚᱜ ᱠᱟᱱ ᱠᱷᱟᱡ, ᱛᱚ ᱚᱱᱟ ᱞᱟᱦᱟ ᱥᱮᱫ ᱯᱮ ᱧᱮᱞ ᱧᱟᱢᱮᱫ ᱠᱟᱱ, ᱚᱱᱟ ᱛᱷᱚᱲᱟ ᱜᱟᱱ ᱯᱟᱥᱮᱡ ᱠᱚ ᱪᱟᱣᱲᱟᱭᱟ, ᱯᱤᱪ ᱞᱮᱠᱷᱟᱱ ᱫᱚᱠᱚ ᱪᱟᱣᱲᱟ ᱧᱚᱜᱼᱟ, ᱟᱨ ᱵᱟᱠᱚ ᱫᱟᱲᱮᱭᱟᱜ ᱠᱷᱟᱡ ᱫᱚ ᱵᱟᱠᱚ ᱫᱟᱲᱮᱭᱟᱜᱼᱟ᱾ ᱟᱨ ᱵᱟᱠᱷᱟᱡ ᱫᱚ ᱱᱤᱭᱟᱹ ᱠᱚᱨᱮ ᱪᱮᱫ ᱞᱮᱠᱟ ᱧᱮᱞᱚᱜ ᱠᱟᱱᱟ, ᱱᱚᱣᱟ ᱫᱚ ᱛᱷᱚᱲᱟ ᱜᱟᱱ ᱠᱚ ᱪᱟᱣᱲᱟ ᱧᱚᱜ ᱮᱫᱟ ᱥᱚᱲᱚᱠ, ᱚᱱᱟ ᱤᱭᱟᱹᱛᱮ ᱚᱠᱟ ᱢᱟᱨᱮ ᱯᱤᱪ ᱛᱟᱦᱮᱸ ᱞᱮᱱᱟ, ᱚᱱᱟ ᱱᱟᱥᱮᱭᱟᱜ ᱠᱚ ᱦᱟᱱᱛᱮ ᱠᱚ ᱥᱟᱭᱤᱰ ᱠᱟᱫᱟ, ᱟᱨ ᱤᱱᱟᱹ ᱫᱷᱟᱨᱟ ᱫᱷᱟᱨᱮ ᱜᱮ ᱱᱟᱦᱟᱜ ᱱᱚᱜᱼᱚᱭ ᱠᱚ ᱪᱟᱣᱲᱟᱭᱟ᱾ ᱟᱫᱚ ᱮᱱᱛᱮ ᱦᱚᱸ ᱟᱹᱰᱤ ᱱᱟᱣᱟ ᱜᱮ ᱥᱚᱲᱚᱠ ᱡᱩᱛ ᱠᱟᱛᱮ ᱫᱚ ᱛᱤᱱᱟᱹᱜ ᱜᱟᱱ ᱢᱚᱡᱚᱜᱼᱟ? ᱢᱚᱡᱽ ᱦᱩᱭ ᱫᱟᱲᱮᱭᱟᱜᱼᱟ, ᱢᱮᱱᱠᱷᱟᱱ ᱩᱱ ᱦᱤᱞᱳᱜ ᱡᱟᱢ ᱦᱤᱥᱟᱹᱵ ᱛᱮᱫᱚ ᱩᱱᱟᱹᱜ ᱥᱮᱯᱟᱨᱮᱴ ᱫᱚ ᱵᱟᱹᱧ ᱧᱮᱞ ᱮᱫᱟ᱾ ᱞᱟᱹᱴᱩ ᱞᱟᱹᱴᱩ ᱜᱟᱹᱰᱤ ᱡᱩᱫᱤ ᱦᱮᱡ ᱞᱮᱱᱠᱷᱟᱱ ᱥᱮ ᱥᱚᱲᱚᱠ ᱟᱲᱮ ᱨᱮᱠᱚ ᱯᱟᱨᱠ ᱛᱟᱱᱟᱜ ᱞᱮᱠᱷᱟᱡ ᱛᱚ ᱯᱷᱤᱨ ᱥᱮᱯᱟᱨᱮᱴ ᱫᱚ ᱵᱟᱹᱱᱩᱜᱼᱟ, ᱟᱨ ᱪᱟᱞᱟᱜ ᱦᱤᱡᱩᱜ ᱨᱮ ᱫᱤᱠᱠᱟᱛ ᱦᱩᱭ ᱫᱟᱲᱮᱭᱟᱜᱼᱟ᱾ ᱱᱚᱰᱮ PCC ᱠᱟᱱᱟ, ᱱᱚᱰᱮ ᱛᱷᱚᱲᱟ ᱜᱟᱱ ᱚᱥᱟᱨ ᱧᱚᱜ ᱜᱮᱭᱟ, ᱢᱮᱱᱠᱷᱟᱱ ᱱᱚᱣᱟ ᱜᱟᱹᱰᱤ ᱯᱟᱨᱠ ᱞᱟᱹᱜᱤᱫ ᱫᱚ ᱵᱟᱝ ᱠᱟᱱᱟ᱾ ᱟᱫᱚ ᱱᱮᱦᱚᱨ ᱛᱟᱦᱮᱱᱟ, ᱡᱟᱦᱟᱸᱭ ᱜᱮ ᱜᱟᱹᱰᱤ ᱯᱮ ᱟᱹᱜᱩᱭ ᱛᱟᱵᱚᱱᱟ, ᱡᱟᱦᱟᱸᱭ ᱵᱚᱭᱦᱟ ᱜᱮ, ᱛᱚ ᱨᱳᱰ ᱨᱮ ᱟᱞᱚᱯᱮ ᱯᱟᱨᱠ ᱛᱟᱵᱚᱱᱟ᱾ ᱯᱟᱨᱠ ᱥᱤᱫᱷᱟᱹ ᱤᱫᱤ ᱛᱟᱵᱚᱱ ᱯᱮ ᱦᱟᱸᱰᱮ ᱴᱟᱺᱰᱤ᱾ ᱴᱟᱺᱰᱤ ᱦᱚᱸ ᱟᱹᱰᱤ ᱢᱚᱡᱽ ᱜᱮᱭᱟ, ᱮᱥᱮ ᱜᱤᱛᱤᱞ ᱥᱮ ᱦᱟᱥᱟ ᱢᱮᱥᱟᱞ ᱴᱟᱺᱰᱤ ᱠᱟᱱᱟ, ᱚᱱᱟ ᱤᱭᱟᱹ ᱛᱮᱫᱚ ᱜᱟᱹᱰᱤ ᱚᱸᱰᱮ ᱯᱟᱨᱠ ᱫᱟᱲᱮᱭᱟᱜᱼᱟ ᱵᱚᱱ, ᱚᱸᱰᱮ ᱵᱚᱱ ᱞᱟᱜᱟᱣ ᱫᱟᱲᱮᱭᱟᱜᱼᱟ᱾ ᱚᱸᱰᱮ ᱞᱟᱜᱟᱣ ᱞᱮᱠᱷᱟᱱ ᱪᱮᱫ ᱠᱟᱱᱟ, ᱥᱮᱯᱟᱨᱮᱴ ᱛᱟᱦᱮᱱᱟ᱾ ᱟᱫᱚ ᱟᱭᱢᱟ ᱦᱚᱲᱟᱜ ᱫᱚ ᱵᱚᱛᱚᱨ ᱱᱚᱣᱟ ᱛᱟᱦᱮᱱᱟ, ᱫᱟᱜ ᱫᱤᱱ ᱠᱟᱱᱟ ᱥᱮ ᱫᱟᱜ ᱫᱟᱭ, ᱢᱳᱥᱚᱢ ᱠᱷᱟᱨᱟᱯ ᱧᱚᱜ ᱜᱮᱭᱟ, ᱚᱱᱟ ᱤᱭᱟᱹᱛᱮ ᱚᱸᱰᱮ ᱜᱟᱹᱰᱤ ᱯᱟᱨᱠ ᱠᱟᱛᱮ ᱦᱚᱸ ᱴᱟᱺᱰᱤ ᱠᱷᱚᱡ ᱨᱳᱰ ᱦᱟᱹᱵᱤᱡ ᱩᱰᱩᱠᱚᱜᱼᱟ ᱥᱮ ᱵᱟᱝ, ᱛᱚ ᱩᱰᱩᱠ ᱦᱩᱭ ᱫᱟᱲᱮᱭᱟᱜᱼᱟ᱾ ᱚᱸᱰᱮ ᱜᱟᱨᱫᱤ ᱠᱚ ᱥᱮ ᱦᱟᱱᱟ ᱱᱟᱣᱟ ᱰᱟᱥᱴ ᱠᱚ ᱜᱤᱰᱤ ᱠᱟᱛᱮ ᱚᱸᱰᱮ ᱠᱚ ᱤᱭᱟᱹ ᱠᱟᱫᱟ, ᱨᱳᱰ ᱞᱮᱠᱟ ᱠᱚ ᱵᱮᱱᱟᱣ ᱠᱟᱫᱟ᱾ ᱟᱨ ᱜᱷᱩᱴᱩ ᱟᱹᱰᱤ ᱢᱚᱡᱽ ᱜᱮᱭᱟ, ᱚᱱᱟ ᱚᱠᱟ ᱞᱟᱹᱴᱩ ᱯᱟᱱᱰᱟᱞ ᱵᱮᱱᱟᱜᱼᱟ ᱱᱟᱦᱟᱜ, ᱚᱱᱟ ᱟᱥᱯᱟᱥ ᱨᱮ ᱟᱹᱰᱤ ᱢᱚᱡᱽ ᱜᱮᱭᱟ, ᱚᱱᱟ ᱠᱚᱨᱮ ᱴᱟᱺᱰᱤ ᱢᱮᱱᱟᱜᱼᱟ, ᱚᱸᱰᱮ ᱵᱚᱱ ᱯᱟᱨᱠ ᱫᱟᱲᱮᱭᱟᱜᱼᱟ᱾ ᱵᱚᱞᱮ ᱱᱮᱦᱚᱨ ᱫᱚ ᱤᱧᱟᱹᱜ ᱱᱚᱣᱟ ᱜᱮ ᱛᱟᱦᱮᱱᱟ, ᱱᱚᱰᱮ ᱨᱳᱰ ᱨᱮ ᱜᱟᱹᱰᱤ ᱮᱠᱫᱚᱢ ᱵᱟᱵᱚᱱ ᱯᱟᱨᱠᱟ᱾ ᱡᱟ ᱥᱮᱨᱢᱟ ᱜᱮ ᱧᱮᱞ ᱟᱠᱟᱱᱟ ᱱᱚᱣᱟ ᱠᱚᱨᱮ ᱛᱤᱱᱨᱮ ᱜᱟᱹᱰᱤ ᱵᱟᱹᱲᱛᱤ ᱛᱮ ᱦᱤᱡᱩᱜ ᱠᱟᱱᱟ, ᱟᱹᱰᱤ ᱜᱟᱱ ᱜᱟᱹᱰᱤ ᱦᱤᱡᱩᱜ ᱠᱟᱱᱟ, ᱤᱱᱟᱹ ᱠᱟᱛᱮ ᱱᱮᱸᱰᱮ ᱜᱮᱠᱚ ᱯᱟᱨᱠ ᱫᱟ᱾ ᱱᱮᱜᱼᱮ ᱱᱤᱭᱟᱹ ᱠᱚᱨᱮ ᱜᱮ ᱧᱮᱞ ᱫᱟᱲᱮᱭᱟᱜ ᱠᱟᱱᱟ ᱯᱮ ᱛᱚ ᱛᱤᱱᱟᱹᱜ ᱵᱟᱹᱲᱤᱡ ᱠᱟᱱᱟ᱾ ᱟᱨ ᱱᱚᱣᱟ ᱡᱩᱛ ᱠᱟᱛᱮ ᱦᱚᱸ ᱟᱜᱟᱨ ᱜᱟᱹᱞᱛᱤ ᱛᱮ ᱢᱤᱥᱴᱮᱠ ᱛᱮ ᱜᱟᱹᱰᱤ ᱚᱱᱟ ᱱᱟᱠᱷᱟ ᱜᱮ ᱪᱟᱞᱟᱣ ᱞᱮᱱᱠᱷᱟᱱ ᱥᱮ ᱚᱱᱛᱮ ᱞᱮᱠᱷᱟᱱ ᱫᱚ ᱜᱟᱹᱰᱤ ᱯᱷᱟᱸᱥᱟᱣ ᱦᱚᱸ ᱦᱩᱭ ᱫᱟᱲᱮᱭᱟᱜᱼᱟ᱾ ᱥᱮ ᱫᱚ ᱱᱚᱣᱟ ᱠᱚ ᱛᱤᱱᱟᱹᱜ ᱠᱚ ᱠᱩᱨᱩᱢᱩᱴᱩᱭᱟ, ᱩᱱᱟᱹᱜ ᱯᱟᱥᱮᱡ ᱯᱮᱨᱮᱡ ᱦᱩᱭ ᱞᱮᱱᱠᱷᱟᱱ ᱢᱟ ᱴᱷᱤᱠ ᱜᱮᱭᱟ, ᱟᱨ ᱵᱟᱝᱠᱷᱟᱡ ᱢᱟ ᱛᱷᱚᱲᱟ ᱢᱩᱥᱠᱤᱞ ᱦᱩᱭ ᱫᱟᱲᱮᱭᱟᱜᱼᱟ᱾ ᱟᱵᱚ ᱧᱮᱞᱟ, ᱱᱚᱜᱼᱚ ᱱᱚᱰᱮ ᱠᱷᱚᱱ ᱢᱮᱴᱮᱨᱤᱭᱟᱞ ᱵᱮᱱᱟᱣ ᱠᱟᱛᱮ ᱠᱚ ᱤᱫᱤᱭᱮᱫᱟ᱾ ᱠᱩᱨᱩᱢᱩᱴᱩ ᱫᱚ ᱟᱹᱰᱤ ᱠᱚ ᱠᱩᱨᱩᱢᱩᱴᱩ ᱟᱠᱟᱫᱼᱟ ᱡᱮ 30 ᱡᱩᱱ ᱦᱟᱹᱵᱤᱡ ᱛᱮ PCC ᱠᱚ ᱥᱮ ᱛᱤᱱᱟᱹᱜ ᱱᱚᱣᱟ ᱯᱤᱪ ᱠᱚᱨᱮᱱᱟᱜ ᱠᱟᱹᱢᱤ ᱠᱟᱱᱟ, ᱚᱱᱟ ᱡᱮᱢᱚᱱ ᱯᱩᱨᱟᱹᱜ᱾ ᱯᱷᱤᱞᱦᱟᱞ ᱵᱟᱨᱦᱮᱴ ᱱᱟᱦᱟᱜ ᱱᱚᱜᱼᱚᱭ ᱛᱤᱭᱳᱜᱚᱜ ᱞᱟᱹᱜᱤᱫ, ᱟᱨ ᱵᱟᱨᱦᱮᱴ ᱦᱟᱹᱵᱤᱡ ᱨᱮᱭᱟᱜ ᱡᱚ ᱜᱮ ᱦᱩᱭ ᱫᱟᱲᱮᱭᱟᱫᱟ ᱤᱧ ᱥᱮᱱ ᱠᱷᱚᱱ, ᱤᱱᱟᱹᱧ ᱧᱮᱞ ᱦᱚᱪᱚ ᱠᱮᱫ ᱯᱮᱭᱟ ᱡᱮ ᱱᱚᱜᱼᱚ ᱱᱤᱝᱠᱟ ᱫᱷᱟᱨᱟ ᱠᱟᱹᱢᱤ ᱠᱟᱹᱥᱱᱤ ᱠᱚ ᱦᱩᱭᱩᱜ ᱠᱟᱱᱟ᱾ ᱟᱨ ᱱᱮ ᱱᱤᱭᱟᱹ ᱠᱚᱨᱮ ᱡᱩᱫᱤ ᱪᱚᱣᱲᱟ ᱞᱮᱠᱷᱟᱡ ᱠᱚ, ᱢᱚᱡᱽ ᱫᱷᱟᱨᱟ ᱠᱚ ᱯᱤᱪ ᱞᱮᱠᱷᱟᱡ ᱥᱮ ᱠᱚ PCC ᱠᱚ ᱠᱞᱤᱭᱟᱨ ᱞᱮᱠᱷᱟᱱ, ᱛᱚ ᱡᱟᱢ ᱛᱷᱚᱲᱟ ᱜᱟᱱ ᱠᱚᱢ ᱦᱩᱭ ᱫᱟᱲᱮᱭᱟᱜᱼᱟ᱾ ᱮᱱᱦᱚᱸ ᱟᱥ ᱫᱚ ᱟᱞᱚᱯᱮ ᱫᱚᱦᱚᱭ ᱛᱟᱵᱚᱱᱟ ᱮᱠᱫᱚᱢ ᱡᱟᱢ ᱵᱟᱝ ᱞᱟᱜᱟᱜᱼᱟ᱾ ᱦᱟᱨ ᱥᱟᱞ ᱨᱮᱭᱟᱜ ᱢᱟᱢᱞᱟ ᱠᱟᱱᱟ ᱱᱚᱣᱟ ᱫᱚ, ᱡᱚᱛᱚ ᱨᱳᱰ ᱜᱮ, ᱪᱟᱦᱮ ᱫᱷᱟᱱᱡᱩᱲᱤ ᱥᱟᱭᱤᱰ ᱠᱷᱚᱱᱮᱢ ᱵᱚᱞᱚᱜ, ᱪᱟᱦᱮ ᱵᱟᱨᱦᱮᱴ ᱵᱟᱡᱟᱨ ᱠᱷᱚᱱᱮᱢ ᱵᱚᱞᱚᱜ, ᱥᱟᱱᱟᱢ ᱡᱟᱭᱜᱟ ᱠᱷᱚᱱ ᱜᱮ, ᱠᱚᱫᱢᱟ ᱥᱮᱱ ᱠᱷᱚᱱᱮᱢ ᱵᱚᱞᱚᱜ, ᱡᱟᱦᱟᱸ ᱠᱷᱚᱱ ᱜᱮᱢ ᱵᱚᱞᱚᱜ, ᱡᱟᱢ ᱫᱚ ᱦᱟᱢᱮᱥᱟ ᱛᱟᱦᱮᱱ ᱠᱟᱱᱟ᱾ ᱟᱨ ᱚᱱᱟ ᱡᱟᱢ ᱠᱷᱚᱱ ᱩᱰᱩᱠ, ᱢᱮᱞᱟ ᱧᱮᱞ ᱨᱮ ᱛᱤᱱᱟᱹᱜ ᱥᱚᱢᱚᱭ ᱞᱟᱜᱟᱜ ᱠᱟᱱᱟ, ᱥᱮ ᱚᱸᱰᱮ ᱢᱮᱞᱟ ᱨᱮ ᱛᱤᱱᱟᱹᱜ ᱥᱚᱢᱚᱭᱮᱢ ᱵᱤᱛᱟᱹᱣᱟ, ᱚᱱᱟ ᱨᱮᱭᱟᱜ ᱟᱫᱷᱟ ᱥᱚᱢᱚᱭ ᱫᱚ ᱡᱟᱢ ᱠᱷᱚᱱ ᱢᱮᱱ ᱨᱳᱰ ᱦᱟᱹᱵᱤᱡ ᱩᱰᱩᱠᱚᱜ, ᱭᱟᱱᱤ ᱚᱱᱟ ᱨᱮᱜᱮ ᱞᱟᱜᱟᱜ ᱠᱟᱱᱟ᱾ ᱱᱤᱭᱟᱹ ᱠᱚᱨᱮ ᱫᱚ ᱯᱩᱨᱟᱹ ᱯᱩᱨᱤ ᱡᱟᱢ ᱛᱟᱦᱮᱱ ᱠᱟᱱ ᱛᱟᱦᱮᱱᱟ᱾ ᱟᱫᱚ ᱟᱨ ᱜᱟᱹᱰᱤ ᱱᱤᱭᱟᱹ ᱠᱚᱨᱮ ᱠᱚ ᱯᱟᱨᱠᱟ, ᱟᱫᱚ ᱴᱨᱟᱯᱷᱤᱠ ᱨᱮᱭᱟᱜ ᱚᱠᱚᱭ ᱱᱤᱭᱚᱢᱮ ᱩᱞᱞᱚᱝᱜᱷᱚᱱ ᱠᱮᱫᱟ, ᱟᱫᱚ ᱟᱭᱢᱟ ᱞᱮᱠᱟᱱᱟᱜ ᱥᱚᱢᱚᱥᱥᱟ, ᱚᱱᱟ ᱠᱟᱨᱚᱱ ᱛᱮ ᱱᱚᱰᱮ ᱡᱟᱢ ᱞᱟᱜᱟᱜᱼᱟ᱾ ᱮᱭᱥᱮ ᱫᱚ ᱪᱟᱞᱟᱜ ᱦᱤᱡᱩᱜ ᱦᱚᱲ ᱫᱚ ᱛᱤᱱᱟᱹᱜ ᱮᱢ ᱡᱟᱢ ᱫᱟᱲᱮᱭᱟᱜᱼᱟ? ᱚᱠᱚᱭ ᱫᱚ ᱛᱤᱸᱜᱩᱭᱮᱱᱟᱭ ᱥᱮ ᱪᱮᱫ ᱪᱚᱭ ᱪᱮᱠᱟ ᱠᱮᱫᱟ, ᱜᱟᱹᱰᱤ ᱚᱠᱚᱭᱟᱜ ᱠᱷᱟᱨᱟᱯ ᱮᱱᱟ, ᱚᱱᱟ ᱦᱚᱸ ᱰᱟᱦᱟᱨ ᱨᱮᱜᱮ ᱛᱟᱦᱮᱸᱭᱮᱱᱟ᱾ ᱛᱚ ᱱᱤᱝᱠᱟ᱾ ᱟᱨ ᱡᱟᱜᱤᱧ ᱧᱮᱞ ᱠᱟᱫᱟ, ᱮᱠᱫᱚᱢ ᱢᱮᱞᱟ ᱯᱤᱪᱷᱮ ᱜᱮ ᱦᱟᱱᱟ ᱵᱟᱝ ᱱᱟᱣᱟ ᱫᱩᱨᱜᱷᱚᱴᱚᱱᱟ ᱦᱩᱭᱩᱜ ᱛᱮᱜᱮ ᱛᱟᱦᱮᱱᱟ᱾ ᱟᱫᱚ ᱚᱱᱟ ᱠᱚ ᱠᱷᱚᱱ ᱦᱚᱸ ᱵᱟᱧᱪᱟᱣ ᱵᱚᱱ ᱛᱟᱦᱮᱱᱟ᱾ ᱛᱤᱱᱟᱹᱜ ᱰᱨᱟᱭᱵᱷᱟᱨ ᱵᱚᱭᱦᱟ ᱠᱚ ᱢᱮᱱᱟᱜ ᱵᱚᱱᱟ ᱥᱮ ᱧᱮᱧᱮᱞᱤᱭᱟᱹ ᱠᱚ ᱱᱚᱰᱮ ᱵᱚᱱ ᱥᱮᱴᱮᱨᱚᱜᱼᱟ, ᱟᱯᱟᱱ ᱟᱹᱯᱤᱱ ᱜᱟᱹᱰᱤ ᱚᱠᱟ ᱛᱟᱹᱨᱤᱠᱟ ᱠᱟᱱᱟ, ᱛᱟᱹᱨᱤᱠᱟ ᱞᱮᱠᱟᱛᱮ ᱵᱚᱱ ᱪᱟᱞᱟᱣ ᱠᱷᱟᱱ ᱛᱚ ᱡᱟᱢ ᱠᱷᱚᱱ ᱵᱚᱱ ᱵᱟᱧᱪᱟᱣ ᱫᱟᱲᱮᱭᱟᱜᱼᱟ᱾ ᱱᱚᱣᱟ ᱰᱟᱦᱟᱨ ᱧᱮᱞ ᱦᱚᱪᱚ ᱯᱮ ᱨᱮᱭᱟᱜ ᱢᱮᱱ ᱢᱟᱠᱥᱚᱫ ᱥᱮ ᱱᱚᱣᱟ ᱰᱟᱦᱟᱨ ᱧᱮᱞ ᱦᱚᱪᱚ ᱯᱮ ᱨᱮᱭᱟᱜ ᱠᱟᱛᱷᱟ ᱫᱚ ᱱᱚᱣᱟ ᱜᱮ ᱛᱟᱦᱮᱸ ᱠᱟᱱᱟ, ᱵᱚᱞᱮ ᱡᱟᱢ ᱵᱟᱵᱚᱱ ᱞᱟᱜᱟᱣ ᱢᱟ ᱩᱱ ᱦᱤᱞᱳᱜ᱾ ᱱᱤᱭᱟᱹ ᱠᱚᱨᱮ ᱮᱭᱥᱮ ᱫᱚ ᱞᱟᱦᱟ ᱥᱟᱞ ᱠᱷᱚᱱ ᱫᱚ ᱰᱷᱮᱨ ᱯᱨᱳᱜᱨᱮᱥ ᱦᱩᱭ ᱠᱟᱱᱟ᱾ ᱱᱚᱜᱼᱚᱭ ᱱᱤᱭᱟᱹ ᱠᱚᱨᱮ PCC ᱢᱮᱱᱟᱜᱼᱟ ᱥᱮ ᱰᱷᱮᱨ ᱠᱟᱭᱛᱮ ᱨᱳᱰ, ᱰᱟᱵᱚᱞ ᱨᱳᱰ ᱦᱩᱭᱱᱟ, ᱥᱤᱝᱜᱮᱞ ᱨᱳᱰ ᱛᱟᱦᱮᱸ ᱞᱮᱱᱟ, ᱰᱟᱵᱚᱞ ᱮᱱᱟ᱾ ᱟᱫᱚ ᱞᱟᱦᱟᱛᱮ ᱥᱤᱝᱜᱮᱞ ᱛᱟᱦᱮᱸ ᱠᱟᱱ ᱨᱮᱦᱚᱸ ᱰᱟᱵᱚᱞ ᱨᱳᱰ ᱵᱟᱨᱟᱵᱟᱨᱤ ᱜᱮ ᱜᱟᱹᱰᱤ ᱫᱚᱠᱚ ᱞᱟᱜᱟᱭᱮᱫ ᱛᱟᱦᱮᱱᱟ᱾ ᱱᱟᱛᱮ ᱦᱚᱸ ᱤᱱᱟᱹᱜ ᱡᱟᱭᱜᱟ ᱫᱟᱵᱟᱣ ᱠᱟᱛᱮ, ᱦᱟᱱᱛᱮ ᱦᱚᱸ ᱤᱱᱟᱹᱜ ᱡᱟᱭᱜᱟ ᱫᱟᱵᱟᱣ ᱠᱟᱛᱮ ᱞᱮᱸᱜᱟ ᱡᱚᱡᱚᱢ, ᱢᱮᱱᱠᱷᱟᱱ ᱮᱱᱦᱚᱸ ᱡᱟᱢ ᱫᱚ ᱦᱟᱢᱮᱥᱟ ᱛᱟᱦᱮᱱᱟ᱾ ᱟᱨ ᱜᱟᱞᱢᱟᱨᱟᱣ ᱜᱟᱞᱢᱟᱨᱟᱣ ᱛᱮ ᱱᱚᱜᱼᱚᱭ ᱱᱟᱦᱟᱜ ᱵᱚᱱ ᱥᱮᱴᱮᱨ ᱠᱟᱱᱟ᱾ ᱳ ᱥᱚᱨᱤ, ᱱᱚᱰᱮ ᱟᱨᱦᱚᱸ ᱡᱟᱢ᱾ ᱦᱳᱭ, ᱱᱚᱜᱼᱚ ᱱᱤᱭᱟᱹ ᱫᱷᱟᱨᱟ ᱡᱟᱢ ᱞᱟᱜᱟᱜᱼᱟ᱾ ᱠᱟᱹᱴᱤᱡ ᱠᱟᱹᱴᱤᱡ ᱢᱤᱥᱴᱮᱠ ᱦᱩᱭᱩᱜᱼᱟ ᱟᱨ ᱡᱟᱢ ᱞᱟᱜᱟᱜᱼᱟ᱾ ᱱᱚᱰᱮ ᱪᱮᱫᱟᱜ ᱡᱟᱢ ᱮᱱᱟ? ᱞᱟᱦᱟ ᱥᱮᱫ ᱨᱮ ᱵᱟᱨᱭᱟ ᱜᱟᱱ ᱚᱴᱳ ᱛᱤᱸᱜᱩ ᱛᱟᱦᱮᱸᱭᱮᱱᱟ ᱟᱨ ᱚᱱᱟ ᱠᱟᱨᱚᱱ ᱛᱮ ᱡᱟᱢ ᱮᱱᱟ᱾ ᱦᱳᱭ, ᱱᱤᱝᱠᱟ ᱜᱮ ᱩᱱ ᱦᱤᱞᱳᱜ ᱦᱚᱸ ᱚᱠᱚᱭ ᱪᱚ ᱵᱮᱜᱚᱨ ᱵᱩᱡᱷᱟᱹᱣ ᱛᱮ ᱨᱚᱝ ᱥᱟᱭᱤᱰ ᱮ ᱛᱤᱸᱜᱩ ᱠᱮᱫᱟ, ᱚᱠᱚᱭ ᱫᱚ ᱚᱠᱟ ᱥᱟᱭᱤᱰ ᱨᱮ ᱛᱤᱸᱜᱩ ᱠᱮᱫᱟ, ᱟᱨ ᱚᱱᱠᱟ ᱞᱮᱠᱟᱛᱮ ᱱᱚᱰᱮ ᱡᱟᱢ ᱦᱚᱸ ᱞᱟᱜᱟᱜᱼᱟ᱾ ᱟᱨ ᱱᱚᱣᱟ ᱫᱚ ᱵᱷᱚᱜᱽᱱᱟᱰᱤ ᱠᱚ ᱪᱟᱞᱟᱣ ᱞᱮᱱᱟ ᱥᱠᱩᱞ ᱜᱤᱫᱽᱨᱟᱹ ᱠᱚ, ᱩᱱᱠᱩ ᱠᱚ ᱟᱹᱜᱩ ᱨᱩᱣᱟᱹᱲᱮᱫ ᱠᱚᱣᱟ ᱧᱮᱧᱮᱞ ᱞᱟᱹᱜᱤᱫ᱾ ᱡᱚᱛᱚ ᱦᱚᱲ ᱵᱚᱱ ᱵᱟᱲᱟᱭ ᱜᱮᱭᱟ, ᱩᱱ ᱦᱤᱞᱳᱜ ᱢᱟ ᱟᱹᱰᱤ ᱵᱷᱤᱲ ᱛᱟᱦᱮᱱᱟ ᱛᱚ, ᱚᱱᱟ ᱤᱭᱟᱹᱛᱮ ᱡᱟᱜᱮ ᱠᱩᱨᱩᱢᱩᱴᱩᱭ ᱫᱟᱠᱚ ᱟᱠᱚᱨᱮᱱ ᱜᱤᱫᱽᱨᱟᱹ ᱠᱚ, ᱥᱮ ᱢᱤᱫᱴᱟᱝ ᱳᱭᱛᱤᱦᱟᱥᱤᱠ ᱡᱟᱭᱜᱟ ᱠᱟᱱᱟ, ᱚᱱᱟ ᱤᱭᱟᱹ ᱛᱮᱫᱚ ᱟᱠᱚ ᱡᱟᱦᱟᱸᱭ ᱜᱮ ᱥᱠᱩᱞ ᱥᱮ ᱥᱚᱝᱥᱛᱷᱟ ᱠᱚᱨᱮᱱ ᱦᱚᱸ ᱞᱟᱦᱟᱨᱮ ᱧᱮᱞ ᱜᱮ ᱵᱷᱟᱜᱮ ᱠᱚ ᱵᱩᱡᱷᱟᱹᱣᱟ, ᱡᱮᱢᱚᱱ ᱯᱷᱟᱸᱠ ᱛᱟᱦᱮᱱᱟ, ᱚᱱᱟ ᱯᱷᱟᱸᱠ ᱚᱠᱛᱮ ᱨᱮᱜᱮ ᱵᱷᱚᱜᱽᱱᱟᱰᱤ ᱠᱚ ᱟᱹᱜᱩ ᱞᱮᱫ ᱠᱚᱣᱟ᱾ ᱥᱩᱨ ᱨᱮᱱ ᱦᱚᱲ ᱫᱚ ᱯᱟᱥᱮᱡ ᱱᱚᱣᱟ ᱨᱮᱭᱟᱜ ᱢᱟᱦᱟᱛᱛᱚ ᱵᱟᱵᱚᱱ ᱵᱟᱲᱟᱭᱟ, ᱪᱮᱫ ᱠᱟᱱᱟ ᱵᱷᱚᱜᱽᱱᱟᱰᱤ, ᱪᱮᱫ ᱞᱟᱹᱜᱤᱫ ᱯᱷᱮᱢᱟᱥᱟ ᱥᱮ ᱪᱮᱫ ᱞᱮᱠᱟ ᱱᱚᱰᱮ ᱪᱮᱫ ᱦᱩᱭ ᱞᱮᱱᱟ᱾ ᱢᱮᱱᱠᱷᱟᱱ ᱥᱟᱺᱜᱤᱧ ᱨᱮᱱ ᱫᱚ ᱱᱚᱣᱟ ᱟᱹᱰᱤ ᱢᱟᱦᱟᱛᱛᱚ ᱠᱚ ᱫᱚᱦᱚᱭᱮᱫᱟ᱾ ᱜᱚᱴᱟ ᱱᱮᱯᱟᱞ ᱦᱟᱹᱵᱤᱡ ᱨᱮᱱ ᱵᱚᱭᱦᱟ ᱠᱚ ᱱᱚᱰᱮ ᱠᱚ ᱥᱮᱴᱮᱨᱚᱜ ᱠᱟᱱᱟ᱾ ᱩᱱ ᱦᱤᱞᱳᱜ ᱱᱟᱦᱟᱜ ᱤᱧ ᱧᱮᱞ ᱦᱚᱪᱚ ᱯᱮᱭᱟ ᱪᱮᱫ ᱞᱮᱠᱟ ᱱᱮᱯᱟᱞ ᱠᱷᱚᱱ ᱱᱚᱰᱮ ᱠᱚ ᱦᱤᱡᱩᱜᱼᱟ ᱟᱨ ᱩᱱᱠᱩ ᱱᱚᱰᱮ ᱟᱹᱰᱤ ᱟᱹᱰᱤ ᱢᱟᱱᱚᱛ ᱥᱟᱞᱟᱜ, ᱟᱨ ᱧᱮᱞ ᱫᱟᱯᱮ ᱱᱚᱰᱮ ᱥᱤᱳ ᱵᱟᱨᱦᱮᱴ ᱨᱮᱱ, ᱩᱱᱤ ᱦᱚᱸᱭ ᱪᱟᱞᱟᱜ ᱠᱟᱱᱟ ᱚᱸᱰᱮ ᱡᱟᱭᱡᱟ ᱦᱟᱛᱟᱣ ᱞᱟᱹᱜᱤᱫ ᱪᱮᱫ ᱪᱮᱫ ᱠᱚ ᱠᱟᱹᱢᱤ ᱠᱟᱹᱥᱱᱤ ᱠᱚ ᱦᱩᱭᱩᱜ ᱠᱟᱱᱟ ᱟᱨ ᱴᱟᱺᱰᱤ ᱨᱮ᱾ ᱪᱮᱫᱟᱜ ᱛᱮ ᱛᱤᱱᱟᱹᱜ ᱢᱮᱞᱟ ᱧᱮᱞ ᱦᱚᱲ ᱠᱚ ᱡᱟᱨᱣᱟᱜᱼᱟ, ᱛᱤᱱᱟᱹᱜ ᱰᱷᱮᱨ ᱦᱚᱲ ᱵᱚᱱ ᱡᱟᱨᱣᱟᱜᱼᱟ, ᱥᱩᱨᱚᱠᱪᱷᱟ ᱦᱚᱸ ᱩᱱᱟᱹᱜ ᱜᱮ ᱡᱟᱹᱨᱩᱲ ᱜᱮᱭᱟ ᱚᱱᱟ ᱴᱟᱺᱰᱤ ᱨᱮ᱾ ᱚᱱᱟ ᱤᱭᱟᱹ ᱛᱮᱫᱚ ᱡᱚᱛᱚ ᱚᱫᱷᱤᱠᱟᱨᱤ ᱠᱚ ᱮᱠᱫᱚᱢ ᱪᱚᱣᱠᱚᱱᱟ ᱠᱚ ᱛᱟᱦᱮᱱᱟ ᱩᱱ ᱦᱤᱞᱳᱜ ᱫᱚ᱾ ᱩᱱ ᱦᱤᱞᱳᱜ ᱫᱚ ᱪᱮᱫ ᱛᱤᱦᱤᱧ ᱠᱷᱚᱱ ᱜᱮ ᱦᱟᱢᱮᱥᱟ ᱠᱚ ᱪᱟᱞᱟᱜᱼᱟ, ᱧᱮᱞ ᱟᱹᱜᱩᱭᱟᱠᱚ, ᱢᱩᱠᱷᱭᱚᱢᱚᱱᱛᱨᱤᱭᱟᱜ ᱥᱟᱵᱷᱟ ᱚᱠᱟᱨᱮ ᱦᱩᱭᱩᱜᱼᱟ, ᱚᱱᱟ ᱠᱚ ᱧᱮᱞ ᱟᱹᱜᱩᱭᱟ, ᱚᱸᱰᱮ ᱪᱮᱫ ᱞᱮᱠᱟ ᱵᱮᱱᱟᱣ ᱦᱩᱭᱩᱜ ᱠᱟᱱᱟ, ᱪᱮᱫ ᱞᱮᱠᱟ ᱠᱟᱹᱢᱤ ᱠᱟᱹᱥᱱᱤ ᱪᱟᱞᱟᱜ ᱠᱟᱱᱟ, ᱠᱩᱨᱩᱢᱩᱴᱩᱭᱟᱠᱚ ᱚᱠᱚᱭ ᱦᱚᱸ ᱡᱮᱢᱚᱱ ᱵᱟᱠᱚ ᱥᱟᱥᱯᱮᱱᱰᱚᱜ, ᱟᱨ ᱵᱟᱝᱠᱷᱟᱱ ᱫᱚ ᱥᱟᱥᱯᱮᱱᱰ ᱦᱩᱭᱩᱜ ᱠᱟᱱᱟ ᱛᱚ᱾ ᱡᱟᱦᱟᱱᱟᱜ ᱜᱟᱹᱞᱛᱤ ᱦᱩᱭ ᱞᱮᱱᱠᱷᱟᱱ ᱫᱚ ᱰᱟᱭᱨᱮᱠᱴ ᱚᱯᱷᱤᱥᱟᱨ ᱠᱚ ᱥᱮ ᱚᱱᱟ ᱨᱮᱥᱯᱚᱱᱥᱤᱵᱚᱞ ᱯᱟᱨᱥᱚᱱ ᱚᱠᱚᱭ ᱠᱚ ᱡᱤᱢᱟᱹ ᱠᱟᱫᱮᱭᱟ ᱚᱸᱰᱮ ᱧᱮᱞ ᱡᱩᱛ ᱞᱟᱹᱜᱤᱫ, ᱩᱱᱤ ᱪᱮᱛᱟᱱ ᱨᱮ ᱦᱤᱡᱩᱜᱼᱟ᱾ ᱟᱨ ᱩᱱ ᱦᱤᱞᱳᱜ ᱥᱤᱛᱩᱝ ᱞᱮᱠᱷᱟᱱ ᱱᱚᱜᱼᱚᱭ ᱱᱚᱝᱠᱟ ᱜᱮ ᱱᱟᱦᱟᱜ ᱫᱷᱩᱲᱤ ᱦᱚᱸ ᱩᱰᱤᱭᱚᱜᱼᱟ ᱰᱟᱦᱟᱨ ᱨᱮ᱾ ᱱᱚᱜᱼᱚᱭ ᱱᱤᱛ ᱛᱤᱱᱟᱹᱜ ᱵᱚᱱ ᱧᱮᱞ ᱧᱟᱢ ᱮᱫᱟ, ᱱᱚᱜᱼᱚᱭ ᱱᱚᱣᱟ ᱫᱚ ᱦᱩᱭᱱᱟ ᱵᱟᱨᱦᱮᱴ ᱢᱮᱱ ᱵᱟᱡᱟᱨ᱾ ᱛᱚ ᱫᱮᱞᱟ ᱱᱚᱸᱰᱮ ᱠᱷᱚᱱ ᱦᱟᱱᱛᱮ ᱢᱟ ᱟᱯᱟᱱ ᱟᱹᱯᱤᱱ ᱛᱚᱨ ᱛᱟᱹᱨᱤᱠᱟ ᱢᱮᱱᱟᱜ ᱛᱟᱵᱚᱱᱟ ᱦᱤᱡᱩᱜ ᱪᱟᱞᱟᱜ ᱨᱮᱭᱟᱜ, ᱚᱸᱰᱮ ᱢᱟᱯᱮ ᱦᱤᱡᱩᱜ ᱛᱟᱵᱚᱱ ᱜᱮ, ᱢᱮᱱᱠᱷᱟᱱ ᱵᱷᱚᱜᱽᱱᱟᱰᱤ ᱠᱷᱚᱱ ᱵᱟᱨᱦᱮᱴ ᱦᱟᱹᱵᱤᱡ ᱨᱮᱭᱟᱜ ᱛᱤᱱᱟᱹᱜ ᱰᱟᱦᱟᱨ ᱦᱩᱭ ᱫᱟᱲᱮᱭᱟᱫᱟ, ᱤᱧᱟᱹᱜ ᱠᱩᱨᱩᱢᱩᱴᱩ ᱨᱮ ᱤᱱᱟᱹᱧ ᱩᱫᱩᱜ ᱟᱫ ᱯᱮᱭᱟ᱾ ᱱᱚᱣᱟ ᱵᱷᱤᱰᱤᱭᱳ ᱱᱚᱸᱰᱮ ᱵᱚᱱ ᱢᱩᱪᱟᱹᱫᱟ, ᱟᱨᱦᱚᱸ ᱵᱚᱱ ᱧᱟᱯᱟᱢᱟ ᱱᱟᱦᱟᱜ ᱫᱟᱨᱟᱭ ᱠᱟᱱ ᱫᱤᱱ ᱨᱮ ᱟᱹᱰᱤ ᱩᱥᱟᱹᱨᱟ ᱜᱮ ᱟᱨ ᱱᱟᱣᱟ ᱵᱷᱤᱰᱤᱭᱳ ᱥᱟᱶᱛᱮ᱾ ᱤᱱ ᱦᱟᱹᱵᱤᱡ ᱠᱩᱥᱤ ᱛᱟᱦᱮᱱ ᱛᱟᱵᱚᱱ ᱯᱮ, ᱨᱟᱹᱥᱠᱟᱹ ᱛᱟᱦᱮᱱ ᱛᱟᱵᱚᱱ ᱯᱮ᱾ ᱪᱮᱱᱮᱞ ᱥᱮᱫ ᱠᱷᱚᱱ ᱟᱯᱮ ᱥᱟᱱᱟᱢ ᱠᱚ ᱢᱩᱪᱟᱹᱫ ᱡᱚᱦᱟᱨ᱾